ᱤᱧ ᱫᱚ ᱦᱚᱱᱩᱢᱟᱱᱟᱜ ᱫᱟᱲᱮ, ᱨᱟᱢᱟᱜ ᱫᱟᱲᱮ, ᱢᱟᱨᱟᱝ ᱵᱩᱨᱩᱣᱟᱜ ᱫᱟᱲᱮ, ᱥᱤᱵᱟᱜ ᱫᱟᱲᱮ, ᱥᱤᱧ ᱪᱟᱸᱫᱚ ᱧᱤᱫᱟᱹ ᱪᱟᱸᱫᱚ ᱫᱷᱚᱨᱢᱚ ᱢᱟᱨᱟᱝ ᱵᱩᱨᱩ ᱛᱮᱠᱚᱣᱟᱜ ᱫᱟᱲᱮ ᱠᱟᱱᱟ ᱱᱚᱣᱟ ᱠᱚᱫᱚ᱾ ᱠᱤᱰᱱᱤ ᱯᱷᱮᱞ, ᱥᱩᱜᱟᱨ, ᱠᱮᱱᱥᱟᱨ, ᱵᱟᱱ, ᱠᱚᱝᱠᱟ, ᱠᱩᱝᱠᱤ, ᱡᱟᱦᱟᱸ ᱞᱮᱠᱟᱱᱤᱡ ᱜᱮ ᱥᱮᱴᱮᱨᱚᱜᱼᱟᱭ, ᱩᱱᱤ ᱫᱚ ᱡᱮᱛᱮᱧ ᱵᱮᱥ ᱫᱟᱲᱮᱭᱟᱠᱚ ᱠᱟᱱᱟ᱾ ᱱᱤᱛᱚᱜ ᱪᱮᱫ ᱞᱮᱠᱟᱢ ᱵᱩᱡᱷᱟᱹᱣ ᱠᱮᱫᱟ? ᱮᱱᱟᱝ ᱫᱚ? ᱮᱱᱟᱝ ᱫᱚ ᱵᱚᱦᱚᱜ ᱟᱹᱪᱩᱨ ᱟᱹᱪᱩᱨ ᱜᱮ ᱵᱩᱡᱷᱟᱹᱜ ᱠᱟᱱᱟ᱾ ᱱᱤᱛᱚᱜ ᱫᱚᱢ ᱵᱮᱥ ᱮᱱᱟ? ᱟᱫᱚ ᱚᱱᱠᱟ ᱞᱮᱠᱟᱛᱮ ᱱᱚᱰᱮ ᱦᱚᱸ ᱤᱧ ᱵᱟᱹᱧ ᱯᱟᱹᱛᱭᱟᱹᱣᱟᱫᱼᱟ ᱛᱟᱦᱮᱱ ᱱᱚᱰᱮᱧ ᱛᱤ ᱡᱟᱸᱜᱟᱭᱮᱭᱟ ᱢᱮᱱᱛᱮ᱾ ᱦᱳᱭ᱾ ᱪᱟᱸᱫᱚ ᱵᱚᱸᱜᱟ ᱟᱥᱤᱨᱵᱟᱫᱽ ᱠᱟᱛᱮᱱ ᱱᱟᱯᱟᱭ ᱨᱮᱜᱮ ᱱᱤᱛᱚᱜ ᱢᱮᱱᱟᱜ ᱞᱤᱧᱟ᱾ ᱱᱚᱣᱟ ᱡᱟᱦᱟᱸ ᱵᱷᱤᱰᱤᱭᱳ ᱠᱞᱤᱯ ᱯᱮ ᱧᱮᱞ ᱠᱮᱫ ᱜᱮᱭᱟ, ᱛᱚ ᱚᱱᱟ ᱞᱟᱦᱟ ᱨᱤᱧ ᱞᱟᱹᱭ ᱟᱯᱮᱭᱟ, ᱥᱮ ᱢᱟᱲᱟᱝ ᱦᱚᱸ ᱤᱧ ᱫᱚ ᱟᱹᱰᱤᱜᱟᱱ ᱵᱷᱤᱰᱤᱭᱳ ᱨᱮᱜᱮᱧ ᱞᱟᱹᱭ ᱟᱹᱜᱩ ᱟᱠᱟᱫ ᱜᱮᱭᱟ ᱡᱮ ᱵᱟᱝᱟ ᱟᱸᱫᱷ ᱵᱷᱚᱠᱛᱤ ᱥᱮ ᱟᱸᱫᱷ ᱵᱷᱚᱠᱛ ᱵᱮᱱᱟᱣ ᱞᱮᱠᱟᱱ ᱦᱚᱲ ᱫᱚ ᱡᱚᱛᱚ ᱡᱟᱹᱛ, ᱡᱚᱛᱚ ᱫᱷᱚᱨᱚᱢ ᱨᱮᱜᱮ ᱢᱮᱱᱟᱜ ᱟᱠᱟᱫ ᱠᱚᱣᱟ᱾ ᱢᱟᱱᱮ ᱡᱟᱦᱟᱸ ᱠᱚ ᱢᱮᱛᱟ ᱠᱚᱣᱟ ᱢᱤᱫᱴᱤᱡ ᱴᱷᱟᱹᱠ, ᱴᱷᱟᱹᱠ ᱫᱚ ᱡᱚᱛᱚ ᱡᱟᱹᱛ, ᱡᱚᱛᱚ ᱫᱷᱚᱨᱚᱢ ᱨᱮᱜᱮ ᱢᱮᱱᱟᱜ ᱟᱠᱟᱫ ᱠᱚᱣᱟ᱾ ᱡᱟᱦᱟᱸ ᱞᱮᱠᱟ ᱫᱚ ᱱᱚᱣᱟ ᱵᱷᱤᱰᱤᱭᱳ ᱠᱞᱤᱯ ᱯᱮ ᱧᱮᱞ ᱠᱮᱜᱼᱟ, ᱟᱨ ᱱᱚᱣᱟ ᱵᱷᱤᱰᱤᱭᱳ ᱠᱞᱤᱯ ᱧᱮᱞ ᱠᱟᱛᱮ ᱱᱟᱦᱟᱜ ᱩᱱᱟᱹᱜ ᱰᱤᱴᱮᱞᱥ ᱛᱮᱯᱮ ᱴᱷᱤᱠᱟᱹ ᱞᱟᱜᱼᱟ, ᱵᱟᱯᱮ ᱴᱷᱤᱠᱟᱹ ᱞᱟᱜᱼᱟ, ᱛᱚ ᱱᱟᱦᱟᱜ ᱯᱟᱵᱽᱞᱤᱠ ᱯᱮ ᱧᱮᱞᱟ᱾ ᱟᱫᱚ ᱟᱹᱰᱤᱜᱟᱱ ᱦᱚᱲ ᱯᱮ ᱞᱟᱹᱭᱟ ᱡᱮ ᱵᱟᱝᱟ ᱟᱢ ᱫᱚ ᱵᱚᱸᱜᱟ ᱵᱩᱨᱩ ᱢᱮᱱᱟᱜ ᱠᱚᱛᱟᱢᱟ ᱥᱮ ᱵᱟᱹᱱᱩᱜ ᱠᱚᱛᱟᱢᱟ, ᱵᱚᱸᱜᱟ ᱵᱩᱨᱩ ᱫᱚᱢ ᱯᱟᱹᱛᱭᱟᱹᱣ ᱟᱠᱚᱣᱟ ᱥᱮ ᱵᱟᱢ ᱯᱟᱹᱛᱭᱟᱹᱣ ᱟᱠᱚᱣᱟ, ᱥᱮ ᱟᱨᱦᱚᱸ ᱢᱟᱱᱮ ᱱᱟᱱᱟ ᱦᱩᱱᱟᱹᱨ ᱠᱚᱥᱪᱮᱱ ᱱᱟᱦᱟᱜ ᱯᱮ ᱫᱚᱦᱚ ᱫᱟᱲᱮᱭᱟᱜᱼᱟ ᱤᱧ ᱪᱮᱛᱟᱱ ᱨᱮ᱾ ᱟᱫᱚ ᱤᱧ ᱚᱱᱟ ᱢᱟᱲᱟᱝ ᱨᱤᱧ ᱞᱟᱹᱭ ᱟᱯᱮᱭᱟ ᱡᱮ ᱵᱟᱝᱟ ᱵᱚᱸᱜᱟ ᱵᱩᱨᱩ ᱫᱚ ᱤᱧ ᱦᱚᱸᱧ ᱯᱟᱹᱛᱭᱟᱹᱣ ᱟᱠᱚ ᱜᱮᱭᱟ, ᱥᱮ ᱚᱡᱷᱟ, ᱥᱮ ᱚᱡᱷᱟ ᱫᱟᱨᱟᱭ ᱛᱮ ᱵᱮᱥ, ᱥᱮ ᱟᱹᱰᱤ ᱠᱤᱪᱷᱩ ᱱᱚᱝᱠᱟᱱ ᱡᱟᱦᱟᱸ ᱫᱚ ᱚᱲᱟᱜ ᱠᱚᱨᱮ ᱤᱫᱤ ᱠᱟᱛᱮ ᱨᱩᱜᱤ ᱠᱚᱠᱚ ᱵᱮᱥᱚᱜ ᱠᱟᱱ ᱜᱮᱭᱟ, ᱚᱱᱟ ᱫᱚ ᱤᱧ ᱯᱟᱹᱛᱭᱟᱹᱜ ᱜᱤᱭᱟᱹᱧ᱾ ᱵᱚᱸᱜᱟ ᱵᱩᱨᱩ ᱡᱤᱱᱤᱥ ᱦᱚᱸᱧ ᱯᱟᱹᱛᱭᱟᱹᱜ ᱜᱮᱭᱟ᱾ ᱫᱷᱚᱨᱚᱢ ᱫᱚ ᱡᱟᱦᱟᱸ ᱫᱷᱚᱨᱚᱢ ᱨᱮᱱᱟᱜ ᱜᱮ ᱦᱩᱭᱮᱱ, ᱛᱚ ᱵᱚᱸᱜᱟ ᱵᱩᱨᱩ ᱫᱚᱧ ᱯᱟᱹᱛᱭᱟᱹᱜ ᱜᱮᱭᱟ᱾ ᱛᱚ ᱵᱚᱸᱜᱟ ᱵᱩᱨᱩ ᱨᱮᱱᱟᱜ ᱢᱤᱫᱴᱤᱡ ᱥᱤᱢᱤᱛ ᱥᱤᱢᱟᱹ ᱟᱨ ᱪᱚᱨᱚᱢ ᱨᱮᱱᱟᱜ ᱚᱱᱵᱷᱚᱵ ᱡᱟᱦᱟᱸ ᱠᱚ ᱢᱮᱛᱟᱜᱼᱟ, ᱚᱱᱟ ᱨᱮᱫᱚ ᱢᱟᱱᱮ ᱟᱹᱰᱤ ᱛᱚᱯᱷᱟᱛ ᱢᱮᱱᱟᱜ ᱟᱠᱟᱫᱼᱟ᱾ ᱵᱚᱸᱜᱟ ᱵᱩᱨᱩ ᱨᱮᱱᱟᱜ ᱯᱟᱹᱛᱭᱟᱹᱣ ᱟᱨ ᱟᱱᱫᱷᱵᱷᱚᱠᱛ ᱞᱮᱠᱟᱱ ᱢᱟᱱᱮ ᱪᱚᱨᱚᱢ ᱥᱤᱢᱟᱹ ᱡᱟᱦᱟᱸ ᱫᱚ, ᱚᱱᱟ ᱨᱮᱫᱚ ᱢᱟᱱᱮ ᱛᱚᱯᱷᱟᱛ ᱧᱮᱞ ᱜᱚᱫᱚᱜ ᱜᱮᱭᱟ᱾ ᱛᱚ ᱱᱚᱣᱟ, ᱟᱨ ᱱᱚᱣᱟ ᱢᱟᱲᱟᱝ ᱨᱤᱧ ᱞᱟᱹᱭᱟ ᱡᱮ ᱵᱟᱝᱟ ᱛᱮᱦᱮᱧᱟᱜ ᱰᱮᱴ ᱨᱮᱫᱚ ᱢᱟᱲᱟᱝ ᱦᱚᱸᱧ ᱞᱟᱹᱭ ᱟᱠᱟᱫ ᱜᱮᱭᱟ ᱡᱮ ᱵᱟᱝᱟ ᱩᱱᱟᱹᱜ ᱟᱸᱴ ᱩᱛᱟᱹᱨ ᱢᱟᱱᱮ ᱥᱩᱫᱷ ᱟᱛᱢᱟ ᱫᱚ ᱱᱚᱣᱟ ᱫᱩᱱᱤᱭᱟᱹ ᱨᱮ ᱵᱟᱹᱱᱩᱜ ᱠᱟᱣᱟ, ᱡᱟᱦᱟᱸ ᱫᱚ ᱢᱤᱫᱴᱤᱡ ᱡᱚᱴᱮᱫ ᱛᱮ ᱦᱚᱲᱮ ᱵᱮᱥᱚᱜᱼᱟ ᱠᱚᱫᱚ ᱟᱢᱟᱜ ᱢᱚᱱᱛᱨᱚ ᱠᱚᱛᱮ ᱵᱮᱥ ᱮᱢᱟᱱ ᱫᱟᱲᱮᱭᱟᱜᱼᱟ, ᱡᱟᱦᱟᱸ ᱫᱚᱠᱚ ᱟᱦᱟ ᱠᱟᱠᱚᱣᱟ ᱜᱤᱫᱽᱨᱟᱹ ᱠᱚ, ᱥᱮ ᱟᱹᱰᱤ ᱠᱤᱪᱷᱩ ᱢᱟᱱᱮ ᱱᱚᱡᱚᱨ ᱠᱟᱠᱚᱣᱟ ᱠᱚ, ᱟᱹᱰᱤ ᱠᱤᱪᱷᱩ ᱠᱟᱴ ᱞᱟᱜᱟᱱ ᱛᱮ ᱥᱮ ᱟᱹᱰᱤ ᱠᱤᱪᱷᱩ ᱛᱚᱞ ᱞᱟᱜᱟᱱ ᱛᱮ, ᱱᱚᱣᱟ ᱠᱚᱫᱚ ᱢᱚᱱᱛᱨᱚᱭ ᱠᱟᱹᱢᱤᱭᱟ᱾ ᱡᱮ ᱵᱟᱝᱠᱷᱟᱱ ᱫᱚ ᱢᱤᱫᱴᱤᱡ ᱡᱚᱴᱮᱫ ᱛᱮ ᱡᱮ ᱢᱤᱫᱴᱤᱡ ᱦᱚᱲᱟᱜ ᱜᱷᱟᱣ ᱮᱢ ᱵᱮᱥᱟ, ᱡᱟᱦᱟᱸ ᱞᱮᱠᱟ ᱫᱚ ᱠᱷᱨᱤᱥᱪᱟᱱ ᱠᱚ ᱵᱟᱠᱚ ᱞᱟᱹᱭᱟ ᱡᱮ ᱵᱟᱝᱟ ᱡᱚᱴᱮᱫ ᱛᱮ ᱭᱤᱥᱩ ᱢᱟᱹᱥᱤ ᱠᱟᱬᱟ ᱦᱚᱲᱮ ᱵᱮᱥ ᱫᱟᱲᱮᱭᱟᱠᱚᱣᱟ, ᱥᱮ ᱜᱷᱟᱣ ᱦᱚᱲᱮ ᱵᱮᱥ ᱫᱟᱲᱮᱭᱟᱠᱚᱣᱟ, ᱥᱮ ᱛᱤ ᱡᱟᱸᱜᱟ ᱧᱩᱨ ᱟᱠᱟᱱ ᱦᱚᱲ ᱠᱚ ᱛᱟᱲᱟᱢ ᱟᱠᱚ, ᱚᱱᱠᱟᱱ ᱜᱮ ᱱᱚᱣᱟ ᱟᱸᱫᱷᱵᱷᱚᱠᱛᱤ ᱞᱮᱠᱟᱱ ᱡᱤᱱᱤᱥ ᱠᱟᱱᱟ᱾ ᱡᱟᱦᱟᱸ ᱞᱮᱠᱟ ᱫᱚ ᱱᱚᱣᱟ ᱵᱷᱤᱰᱤᱭᱳ ᱨᱮ ᱱᱟᱦᱟᱜ ᱵᱚᱱ ᱠᱟᱛᱷᱟᱜ ᱞᱟᱜᱟᱱ᱾ ᱟᱫᱚ ᱤᱧᱤᱧ ᱢᱮᱱᱟ ᱡᱮ ᱵᱟᱝᱟ, ᱛᱮᱦᱮᱧᱟᱜ ᱰᱮᱴ ᱨᱮᱫᱚ ᱩᱱᱟᱹᱜ ᱥᱚᱛ ᱩᱛᱟᱹᱨ ᱡᱤᱱᱤᱥ ᱫᱚ ᱵᱟᱹᱱᱩᱜ ᱟᱠᱟᱫᱼᱟ᱾ ᱦᱚᱸ, ᱵᱚᱸᱜᱟ ᱵᱩᱨᱩ ᱫᱚ ᱢᱮᱱᱟᱜ ᱟᱠᱟᱫ ᱠᱚᱜᱮᱭᱟ᱾ ᱛᱚ ᱛᱮᱦᱮᱧᱟᱜ ᱰᱮᱴ ᱨᱮᱫᱚ ᱦᱚᱲ ᱥᱚᱛ ᱵᱟᱹᱱᱩᱜ ᱟᱠᱟᱫ ᱠᱚᱣᱟ, ᱥᱮ ᱦᱚᱲ ᱵᱷᱤᱛᱤᱨ ᱨᱮ ᱢᱤᱫᱴᱤᱡ ᱵᱚᱛᱚᱨ ᱵᱟᱹᱱᱩᱜ ᱟᱠᱟᱫᱼᱟ᱾ ᱡᱟᱦᱟᱸ ᱞᱮᱠᱟ ᱫᱚ ᱟᱯᱮ ᱯᱮ ᱧᱮᱞᱮᱫ ᱜᱮᱭᱟ ᱱᱤᱛᱚᱜᱟᱜ ᱰᱮᱴ ᱨᱮ, ᱡᱮ ᱵᱟᱝᱟ ᱡᱟᱦᱟᱸ ᱟᱹᱛᱩ ᱨᱮᱜᱮ 50% ᱵᱟᱹᱦᱩ ᱠᱩᱲᱤ ᱫᱚ, ᱡᱟᱦᱟᱸ ᱟᱹᱛᱩ ᱨᱮᱱ ᱜᱮ 50% ᱵᱟᱹᱦᱩ ᱠᱩᱲᱤ ᱫᱚ ᱮᱴᱟᱜ ᱵᱟᱦᱨᱮ ᱨᱮᱱ ᱠᱚᱲᱟ ᱥᱟᱞᱟᱜ ᱪᱟᱹᱠᱠᱟᱹᱨ ᱢᱮᱱᱟᱜ ᱟᱠᱟᱫ ᱛᱟᱠᱚᱣᱟ᱾ ᱟᱨ ᱩᱱᱠᱩ ᱵᱟᱹᱦᱩ ᱠᱩᱲᱤ ᱠᱚ ᱫᱟᱨᱟᱭ ᱛᱮᱜᱮ ᱟᱠᱚ ᱚᱲᱟᱜ ᱨᱮᱱᱟᱜ ᱵᱚᱸᱜᱟ ᱵᱩᱨᱩ ᱠᱚ ᱯᱟᱨᱚᱢᱚᱜ ᱠᱟᱱᱟ᱾ ᱛᱚ ᱥᱮᱫᱟᱭ ᱫᱚ ᱡᱟᱦᱟᱸ ᱞᱮᱠᱟ ᱠᱚ ᱞᱟᱹᱭᱟ ᱡᱮ ᱵᱟᱝᱟ ᱱᱩᱭ ᱫᱚᱭ ᱵᱟᱦᱨᱮ ᱠᱟᱱᱟ, ᱯᱤᱲᱟᱹᱭ ᱧᱟᱢᱟ, ᱛᱚ ᱱᱮᱛᱟᱨ ᱢᱟ ᱚᱱᱠᱟ ᱯᱤᱲᱟᱹ ᱵᱟᱠᱚ ᱧᱟᱢᱮᱜᱼᱟ᱾ ᱛᱚ ᱪᱮᱫ ᱵᱚᱸᱜᱟ ᱵᱩᱨᱩ ᱠᱚ ᱠᱚᱢᱡᱳᱨᱮᱱ ᱛᱟᱵᱚᱱᱟ, ᱥᱮ ᱟᱵᱚ ᱜᱮᱵᱚᱱ ᱛᱟᱠᱚᱛᱣᱟᱹᱨ ᱮᱱᱟ ᱵᱚᱱ? ᱥᱮᱫᱟᱭ ᱫᱚ ᱡᱟᱦᱟᱸ ᱞᱮᱠᱟ ᱠᱚ ᱞᱟᱹᱭᱟ ᱵᱟᱝᱟ ᱪᱷᱟᱹᱰᱩᱭ ᱠᱩᱲᱤ ᱠᱚᱫᱚ ᱵᱟᱠᱚ ᱜᱟᱱᱚᱜ ᱛᱟᱦᱮᱱ ᱟᱹᱰᱤ ᱠᱤᱪᱷᱩ ᱡᱤᱱᱤᱥ ᱨᱮ, ᱛᱚ ᱱᱮᱛᱟᱨ ᱦᱚᱸ ᱵᱟᱝ ᱜᱟᱱ ᱫᱚ ᱵᱟᱠᱚ ᱜᱟᱱᱚᱜ ᱠᱟᱱ ᱜᱮᱭᱟ᱾ ᱮᱱᱛᱮ ᱨᱮᱦᱚᱸ ᱟᱹᱰᱤᱜᱟᱱ ᱡᱟᱭᱜᱟ ᱨᱮ ᱱᱚᱝᱠᱟ ᱧᱮᱞ ᱦᱩᱭ ᱠᱟᱱᱟ ᱡᱮ ᱵᱟᱝᱟ ᱪᱷᱟᱹᱰᱩᱭ ᱠᱩᱲᱤ ᱠᱚ ᱫᱟᱨᱟᱭ ᱛᱮ ᱚᱱᱟ ᱠᱚ ᱠᱟᱹᱢᱤᱜ ᱠᱟᱱ ᱨᱮᱦᱚᱸ ᱡᱟᱦᱟᱱᱟᱜ ᱯᱤᱲᱟᱹ ᱵᱟᱠᱚ ᱧᱟᱢᱮᱜᱼᱟ᱾ ᱛᱚ ᱱᱚᱜᱼᱚ ᱱᱚᱝᱠᱟᱱ ᱡᱤᱱᱤᱥ, ᱱᱚᱣᱟ ᱵᱚᱸᱜᱟ ᱵᱩᱨᱩ ᱢᱟ ᱢᱮᱱᱟᱜ ᱟᱠᱟᱫ ᱠᱚᱜᱮᱭᱟ, ᱛᱮᱦᱮᱧᱟᱜ ᱰᱮᱴ ᱨᱮ ᱦᱚᱲ ᱜᱮ ᱥᱚᱛ ᱵᱟᱹᱱᱩᱜ ᱟᱠᱟᱫ ᱠᱚᱣᱟ᱾ ᱟᱨ ᱵᱚᱸᱜᱟ ᱵᱩᱨᱩᱣᱟᱜ ᱧᱩᱛᱩᱢ ᱛᱮ ᱢᱟᱱᱮ ᱦᱚᱲ ᱜᱮ ᱴᱷᱚᱠᱟ, ᱦᱚᱲ ᱪᱮᱛᱟᱱ ᱨᱮᱜᱮ ᱠᱚ ᱪᱷᱩᱴᱟᱹᱣ ᱠᱟᱱᱟ᱾ ᱛᱚ ᱱᱚᱣᱟ ᱵᱷᱤᱰᱤᱭᱳ ᱠᱞᱤᱯ ᱧᱮᱞ ᱞᱮᱯᱮ, ᱤᱱᱟᱹ ᱯᱚᱨᱮ ᱱᱟᱦᱟᱜ ᱵᱚᱱ ᱠᱟᱛᱷᱟᱜᱼᱟ ᱞᱟᱦᱟ ᱥᱮᱱ᱾ ᱟᱨ ᱱᱚᱜᱼᱚ ᱱᱚᱝᱠᱟ ᱛᱟᱵᱚᱱ ᱦᱟᱸᱜ ᱢᱮᱱᱠᱷᱟᱱ ᱦᱟᱸᱜ, ᱪᱮᱫ ᱢᱮᱱᱟ? ᱟᱹᱛᱩ ᱛᱟᱹᱞᱤᱧ ᱫᱚ ᱜᱳᱵᱤᱱᱯᱩᱨ, ᱯᱳᱥᱴ ᱚᱯᱷᱤᱥ ᱦᱚᱸ ᱛᱟᱹᱞᱤᱧ ᱜᱳᱵᱤᱱᱯᱩᱨ, ᱯᱚᱧᱪᱟᱭᱮᱛ ᱦᱚᱸ ᱜᱳᱵᱤᱱᱯᱩᱨ, ᱛᱷᱟᱱᱟ ᱨᱟᱡᱽᱱᱚᱜᱚᱨ, ᱡᱤᱞᱟ ᱥᱟᱹᱨᱟᱹᱭᱠᱮᱞᱟ ᱠᱷᱚᱨᱥᱚᱣᱟ᱾ ᱟᱹᱞᱤᱧ ᱫᱚ ᱱᱟᱦᱟᱜ ᱚᱡᱷᱟ ᱠᱟᱱᱟᱞᱤᱧ, ᱥᱟᱨᱱᱟ ᱫᱷᱚᱨᱚᱢ ᱠᱩᱲᱤ ᱠᱟᱱᱟᱞᱤᱧ᱾ ᱟᱹᱞᱤᱧ ᱫᱚ ᱡᱟᱦᱟᱸ ᱛᱤᱱᱟᱹᱜ ᱨᱩᱜᱤ ᱜᱮᱠᱚ ᱦᱤᱡᱩᱜᱼᱟ, ᱛᱤ ᱡᱟᱸᱜᱟ ᱧᱩᱨᱤᱡ, ᱵᱟᱱᱤᱡ, ᱥᱩᱜᱟᱹᱨᱤᱡ, ᱠᱮᱱᱥᱟᱨᱤᱡ, ᱡᱟᱦᱟᱸ ᱞᱮᱠᱟᱱᱤᱡ ᱜᱮ ᱦᱤᱡᱩᱜᱼᱟ, ᱠᱤᱰᱱᱤ ᱯᱷᱮᱞᱤᱡ, ᱡᱟ ᱠᱚᱝᱠᱟᱭᱤᱡ, ᱠᱩᱝᱠᱤᱭᱤᱡ, ᱛᱤ ᱡᱟᱸᱜᱟ ᱧᱩᱨᱤᱡ, ᱡᱮᱛᱮᱱ ᱠᱚᱞᱤᱧ ᱵᱮᱥᱮᱫ ᱠᱚᱣᱟ ᱟᱹᱞᱤᱧ ᱫᱚ᱾ ᱟᱪᱪᱷᱟ, ᱡᱮᱛᱮᱱ ᱠᱚᱵᱤᱱ ᱵᱮᱥᱮᱫ ᱠᱚᱣᱟ? ᱦᱚᱸ, ᱡᱮᱛᱮ ᱠᱚᱞᱤᱧ ᱵᱮᱥᱮᱫ ᱠᱚᱣᱟ᱾ ᱟᱪᱪᱷᱟ, ᱱᱚᱜᱼᱚ ᱱᱚᱝᱠᱟ ᱫᱚ ᱱᱟᱦᱟᱜ ᱡᱮᱛᱮᱱ ᱡᱟᱦᱟᱸ ᱞᱮᱠᱟ ᱯᱮ ᱟᱸᱡᱚᱢ ᱠᱮᱫ ᱜᱮᱭᱟ ᱡᱮ ᱵᱟᱝᱟ ᱱᱚᱣᱟ ᱫᱚ ᱨᱟᱡᱽᱱᱚᱜᱚᱨ ᱛᱷᱟᱱᱟ ᱪᱷᱮᱛᱨᱚ ᱨᱮᱱᱟᱜ ᱜᱳᱵᱤᱱᱫᱽᱯᱩᱨ ᱟᱹᱛᱩ ᱨᱮᱱᱟᱜ ᱠᱟᱱᱟ᱾ ᱟᱫᱚ ᱱᱩᱭ ᱱᱚᱣᱟ ᱨᱮ ᱫᱟᱣᱟᱭᱮᱫᱼᱟᱭ, ᱱᱩᱭ ᱜᱩᱨᱩ ᱟᱭᱳᱴᱟᱜ ᱱᱟᱦᱟᱜ, ᱡᱮ ᱵᱟᱝᱟ ᱤᱧ ᱫᱚ ᱠᱤᱰᱱᱤ ᱯᱷᱮᱞᱤᱡ ᱥᱮ ᱥᱩᱜᱟᱨ ᱥᱮ ᱠᱮᱱᱥᱟᱨ ᱥᱮ ᱠᱚᱝᱠᱟᱭᱤᱡ ᱥᱮ ᱠᱩᱝᱠᱤᱡ ᱡᱚᱛᱚ ᱞᱮᱠᱟᱱ ᱠᱚᱧ ᱵᱮᱥᱮᱫ ᱠᱚᱣᱟ᱾ ᱡᱚᱵᱠᱤ ᱱᱚᱣᱟ ᱟᱯᱮ ᱛᱮᱫ ᱛᱮ ᱩᱭᱦᱟᱹᱨ ᱯᱮ, ᱱᱚᱣᱟ ᱠᱤ ᱥᱚᱢᱵᱷᱚᱵ ᱠᱟᱱᱟ? ᱡᱮ ᱦᱚᱸ, ᱱᱚᱣᱟ ᱠᱚᱝᱠᱟ ᱠᱩᱝᱠᱤ ᱠᱚ, ᱱᱚᱣᱟ ᱠᱚᱫᱚ ᱠᱚ ᱵᱮᱥᱚᱜ ᱠᱟᱱ ᱜᱮᱭᱟ ᱟᱹᱰᱤᱜᱟᱱ ᱡᱟᱭᱜᱟ ᱨᱮ, ᱚᱡᱷᱟ ᱚᱲᱟᱜ ᱠᱚᱨᱮ ᱜᱮ᱾ ᱛᱚ ᱱᱚᱣᱟ ᱠᱤᱰᱱᱤ ᱯᱷᱮᱞ ᱥᱮ ᱠᱮᱱᱥᱟᱨ ᱥᱮ ᱥᱩᱜᱟᱨ, ᱰᱟᱭᱟᱵᱮᱴᱤᱥ, ᱱᱚᱣᱟ ᱨᱩᱣᱟᱹ ᱠᱚᱫᱚ ᱰᱟᱠᱛᱟᱨ ᱴᱷᱮᱱ ᱠᱷᱚᱱ ᱨᱟᱱ ᱧᱟᱢᱚᱜ ᱠᱟᱱᱟ ᱱᱚᱣᱟ ᱨᱩᱣᱟᱹ ᱞᱟᱹᱜᱤᱫ ᱛᱮᱫᱚ᱾ ᱟᱨ ᱡᱩᱫᱤ ᱱᱟᱹᱴᱠᱟᱹ ᱥᱤᱨ ᱥᱟᱵ ᱛᱮ ᱡᱩᱫᱤ ᱱᱚᱣᱟ ᱠᱚ ᱵᱮᱥ ᱠᱚᱜᱼᱟ, ᱛᱟᱦᱚᱞᱮ ᱠᱷᱟᱱ ᱫᱚ ᱰᱟᱠᱛᱟᱨ ᱠᱚ, ᱥᱟᱭᱮᱱᱥ ᱨᱮᱱᱟᱜ, ᱥᱟᱭᱮᱱᱴᱤᱥᱴ ᱨᱮᱱᱟᱜ ᱫᱚᱨᱠᱟᱨ ᱜᱮ ᱵᱟᱭ ᱯᱟᱲᱟᱣ ᱠᱚᱜᱼᱟ, ᱡᱟᱦᱟᱸ ᱞᱮᱠᱟ ᱫᱚ ᱱᱩᱭ ᱱᱟᱦᱟᱜ ᱱᱚᱣᱟ ᱡᱤᱱᱤᱥᱮ ᱫᱟᱣᱟᱭᱮᱜᱼᱟ᱾ ᱛᱚ ᱱᱚᱣᱟ ᱡᱤᱱᱤᱥ ᱫᱚ ᱤᱧᱟᱹᱜ ᱢᱮᱱ ᱛᱮᱫᱚ ᱱᱚᱣᱟ ᱫᱚ ᱟᱱᱵᱷᱚᱠᱛᱤ ᱡᱤᱱᱤᱥ ᱠᱟᱱᱟ, ᱡᱮ ᱵᱟᱝᱟ ᱟᱢ ᱢᱤᱫᱴᱤᱡ ᱦᱚᱲᱟᱜ ᱠᱤᱰᱱᱤ ᱯᱷᱮᱞ ᱠᱚᱜᱼᱟ, ᱩᱱᱤᱭᱟᱜ ᱫᱚ ᱥᱤᱥᱴᱮᱢ ᱜᱮᱛᱟᱭ ᱠᱤᱰᱱᱤ ᱠᱟᱱᱟ, ᱮᱱᱠᱷᱟᱱ ᱥᱤᱥᱴᱮᱢ ᱜᱮ ᱪᱟᱵᱟ ᱟᱠᱟᱱ ᱛᱟᱭᱟ, ᱩᱱᱤ ᱟᱢᱟᱜ ᱵᱚᱸᱜᱟ ᱵᱩᱨᱩ ᱫᱟᱨᱟᱭ ᱛᱮᱢ ᱵᱟᱧᱪᱟᱣ ᱫᱟᱲᱮᱭᱟᱭᱟ? ᱱᱚᱣᱟ ᱫᱚ ᱚᱥᱚᱢᱵᱷᱚᱵ ᱜᱮᱭᱟ᱾ ᱟᱹᱰᱤ ᱠᱤᱪᱷᱩ ᱡᱤᱱᱤᱥ ᱨᱮᱫᱚ ᱠᱚ ᱵᱮᱥᱚᱜ ᱠᱟᱱ ᱜᱮᱭᱟ᱾ ᱛᱚ ᱱᱚᱣᱟ ᱡᱟᱦᱟᱸ ᱡᱤᱱᱤᱥ ᱟᱢᱮᱢ ᱫᱟᱣᱟᱭᱮᱫᱼᱟ, ᱱᱚᱣᱟ ᱫᱚ ᱟᱱᱵᱷᱚᱠᱛᱤ ᱞᱮᱠᱟᱱ ᱡᱤᱱᱤᱥ ᱠᱟᱱᱟ, ᱟᱨ ᱱᱚᱣᱟ ᱫᱚ ᱟᱢᱟᱜ ᱯᱨᱚᱪᱟᱨ, ᱢᱟᱱᱮ ᱯᱨᱚᱪᱟᱨ ᱵᱟᱲᱦᱟᱣ ᱞᱮᱠᱟᱱ ᱡᱤᱱᱤᱥ ᱡᱟᱦᱟᱸ ᱧᱮᱞᱚᱜ ᱠᱟᱱᱟ ᱱᱟᱦᱟᱜ᱾ ᱠᱚᱜᱮ ᱫᱚ ᱵᱮᱥᱮᱫ ᱠᱚᱣᱟ, ᱢᱮᱱᱠᱷᱟᱱ ᱫᱩᱨᱜᱟᱹᱰᱤ ᱨᱤᱱᱤᱡ ᱵᱟᱹᱵᱩ ᱜᱤᱫᱽᱨᱟᱹ ᱱᱤᱛᱚᱜ ᱱᱟᱦᱟᱜ ᱠᱚ ᱟᱹᱜᱩ ᱟᱠᱟᱫᱮᱭᱟ, ᱵᱤᱧ ᱜᱮᱨ ᱠᱤᱰᱱᱤ ᱯᱷᱮᱞᱤᱡ ᱠᱟᱱᱟᱭ᱾ ᱟᱫᱚ ᱱᱤᱛᱚᱜ ᱱᱟᱦᱟᱜ ᱞᱮ ᱡᱷᱟᱲᱮ ᱠᱟᱱᱟ ᱱᱟᱦᱟᱜ, ᱡᱷᱟᱲᱮ ᱠᱟᱱᱟᱞᱮ ᱱᱟᱦᱟᱜ, ᱧᱮᱞᱮ ᱯᱮ ᱪᱮᱫ ᱞᱮᱠᱟᱞᱮ ᱡᱷᱟᱲ ᱵᱮᱥᱮ ᱠᱟᱱᱟ ᱱᱟᱦᱟᱜ᱾ ᱟᱨ ᱱᱚᱜᱼᱚ ᱱᱚᱝᱠᱟ ᱫᱚ ᱱᱟᱦᱟᱜ ᱡᱷᱟᱲ ᱠᱟᱛᱮᱫ ᱤᱧ ᱡᱷᱟᱲ ᱠᱚᱣᱟ ᱟᱨᱤᱧ ᱵᱮᱥ ᱠᱟᱠᱚᱣᱟ᱾ ᱟᱪᱪᱷᱟ᱾ 20 ᱠᱟᱹᱴᱷᱤ ᱟᱜᱟᱨᱵᱟᱹᱛᱤ ᱟᱨ ᱥᱤᱸᱫᱩᱨ ᱟᱨ ᱛᱩᱲᱤ ᱟᱨ ᱛᱩᱞᱥᱤ᱾ ᱛᱩᱞᱥᱤ, ᱤᱱᱟᱹ ᱛᱮᱜᱮ? ᱤᱱᱟᱹ ᱛᱮᱜᱮ᱾ ᱱᱚᱜᱼᱚ ᱱᱚᱝᱠᱟ ᱫᱚ ᱦᱟᱸᱜ ᱤᱱᱟᱹ ᱠᱚ ᱛᱟᱵᱚᱱ ᱦᱟᱸᱜ ᱥᱟᱢᱟᱱ ᱞᱟᱜᱟᱜᱼᱟ, ᱤᱱᱟᱹ ᱠᱚᱛᱮ ᱜᱮ ᱱᱟᱦᱟᱜ ᱛᱟᱵᱚᱱ ᱦᱟᱸᱜ ᱡᱷᱟᱲ ᱠᱚᱣᱟ ᱢᱮᱱᱠᱷᱟᱱ ᱛᱟᱵᱚᱱ᱾ ᱢᱚᱬᱮ ᱫᱷᱟᱣ ᱛᱮᱢ ᱥᱟᱛᱟᱣ ᱠᱮᱫ᱾ ᱥᱤᱧ ᱪᱟᱸᱫᱚ ᱧᱤᱫᱟᱹ ᱪᱟᱸᱫᱚ ᱫᱷᱚᱨᱢᱚ ᱢᱟᱨᱟᱝ ᱵᱩᱨᱩ ᱡᱟᱦᱮᱨ ᱟᱭᱳ, ᱟᱹᱵᱤᱱᱟᱜ ᱥᱟᱹᱠᱷᱤ ᱥᱚᱵᱷᱟ ᱠᱟᱛᱮᱫ ᱨᱟᱢ ᱵᱟᱵᱟ ᱡᱚᱠᱷᱚᱱ ᱩᱱᱟᱹᱜ ᱫᱤᱱᱮ ᱠᱚᱥᱴᱚ ᱞᱮᱱᱟ, 2-3 ᱢᱟᱹᱦᱱᱟᱹ, ᱡᱚᱠᱷᱚᱱ ᱛᱤ ᱛᱩᱱᱩᱢ ᱛᱤᱧ ᱵᱮᱥ ᱠᱮᱫᱮᱭᱟ, ᱟᱨᱚ ᱠᱚ ᱫᱚᱦᱲᱟ ᱟᱠᱟᱫᱮᱭᱟ᱾ ᱱᱚᱜᱼᱚ ᱱᱚᱣᱟ ᱠᱚᱜᱮ ᱤᱧᱤᱧ ᱞᱟᱹᱭᱮᱜᱼᱟ᱾ ᱢᱟ, ᱟᱡ ᱵᱟᱵᱟ ᱚᱠᱟᱭᱮᱱᱟ ᱵᱤᱱ? ᱞᱟᱹᱭ ᱵᱤᱱ᱾ ᱟᱹᱛᱩ ᱧᱩᱛᱩᱢ, ᱟᱹᱛᱩ ᱧᱩᱛᱩᱢ ᱞᱟᱹᱭ ᱵᱤᱱ, ᱚᱠᱟ ᱞᱮᱠᱟᱭ ᱛᱟᱦᱮᱸ ᱞᱮᱱᱟ? ᱦᱳᱭ, ᱟᱹᱛᱩ ᱧᱩᱛᱩᱢ ᱫᱩᱨᱜᱟᱹᱰᱤ᱾ ᱫᱩᱨᱜᱟᱹᱰᱤ ᱜᱚᱨᱟᱢ ᱨᱤᱱᱤᱡ ᱢᱟᱹᱱᱢᱤ ᱜᱚᱡ ᱠᱟᱛᱮ ᱠᱚ ᱟᱹᱜᱩ ᱞᱮᱫᱮᱭᱟ, ᱦᱳᱭ᱾ ᱞᱮᱫᱮᱭᱟ, ᱟᱨᱚ ᱠᱚ ᱫᱚᱦᱲᱟ ᱟᱠᱟᱫᱮᱭᱟ᱾ ᱛᱤᱱᱟᱹᱜ ᱫᱤᱱ ᱦᱚᱥᱯᱤᱴᱟᱞ ᱨᱮᱵᱤᱱ ᱫᱚᱦᱚ ᱞᱮᱫᱮᱭᱟ, ᱞᱟᱹᱭ ᱵᱤᱱ? ᱢᱤᱫ ᱪᱟᱸᱫᱚ ᱞᱟᱜᱽ ᱵᱷᱚᱜᱽ᱾ ᱢᱤᱫ ᱪᱟᱸᱫᱚ ᱞᱟᱜᱽ ᱵᱷᱚᱜᱽ ᱩᱱᱤ ᱫᱚᱦᱚ ᱞᱮᱫᱮᱭᱟ ᱡᱷᱟᱲᱜᱨᱟᱢ ᱨᱮ᱾ ᱟᱨᱦᱚᱸ ᱢᱤᱫ ᱪᱟᱸᱫᱚ? ᱟᱨ ᱱᱚᱰᱮ ᱵᱨᱚᱦᱢᱟᱱᱚᱱᱫᱚ ᱨᱮ᱾ 2 ᱪᱟᱸᱫᱚ ᱫᱤᱱ ᱚᱸᱰᱮ ᱫᱚ ᱛᱟᱦᱮᱸ ᱠᱟᱱᱟ᱾ ᱟᱨᱚ ᱪᱮᱫ ᱠᱚ ᱡᱚᱢ ᱞᱮᱜᱼᱟ ᱵᱟᱭ ᱡᱚᱢ ᱞᱮᱜᱼᱟ ᱞᱟᱹᱭ ᱵᱤᱱ᱾ ᱦᱳᱭ, ᱚᱱᱟ ᱫᱚ ᱚᱱᱠᱟ ᱫᱚ ᱫᱟᱠᱟ ᱠᱚᱫᱚ ᱚᱸᱰᱮ ᱦᱚᱸ ᱵᱟᱭ ᱡᱚᱢ ᱫᱟᱲᱮᱭᱟᱜ ᱜᱮ ᱛᱟᱦᱮᱸᱫ, ᱠᱷᱟᱹᱞᱤ ᱥᱤᱞᱟᱭᱤᱱ ᱠᱚᱜᱮ ᱛᱟᱦᱮᱸ ᱠᱟᱱᱟ᱾ ᱦᱳᱭ, ᱚᱸᱰᱮ ᱠᱷᱚᱱ ᱦᱮᱡ ᱠᱟᱛᱮ ᱫᱚ ᱱᱚᱰᱮ ᱫᱟᱠᱟᱭ ᱡᱚᱢ ᱞᱮᱫ ᱜᱮᱭᱟ ᱡᱚᱢ ᱫᱚ᱾ ᱦᱳᱭ, ᱚᱱᱟ ᱠᱚ ᱞᱟᱹᱭ ᱵᱤᱱ᱾ ᱦᱚᱸ, ᱢᱚᱴᱟᱢᱩᱴᱤ ᱱᱚᱰᱮ ᱵᱮᱥ ᱮᱱᱟᱭ 15 ᱫᱤᱱ ᱜᱟᱱ ᱞᱟᱜᱟᱣ ᱮᱱᱟ ᱞᱚᱜᱽᱵᱷᱚᱜᱽ᱾ ᱫᱟᱠᱟ ᱵᱟᱭ ᱡᱚᱢ ᱞᱟᱜᱼᱟ ᱛᱟᱵᱤᱱ ᱦᱟᱱᱛᱮ ᱨᱮ? ᱫᱟᱠᱟ ᱫᱚ ᱱᱚᱰᱮ ᱫᱚ ᱡᱚᱢ ᱞᱮᱫ, ᱛᱩᱱᱩᱢ ᱛᱮ ᱫᱟᱠᱟᱭ ᱡᱚᱢ ᱨᱩᱣᱟᱹᱲ ᱠᱮᱜᱼᱟ᱾ ᱱᱚᱰᱮ ᱫᱚ ᱢᱤᱫ ᱫᱤᱱ ᱛᱩᱱᱩᱢ ᱦᱤᱞᱳᱜ ᱜᱮ ᱛᱩᱱᱩᱢ ᱛᱮᱜᱮ᱾ ᱫᱟᱠᱟ ᱫᱚ ᱡᱚᱢ ᱞᱮᱫ ᱛᱟᱦᱮᱸᱫ᱾ ᱢᱤᱫ ᱫᱤᱱ ᱯᱨᱟᱭᱵᱷᱮᱴ ᱤᱧ ᱛᱩᱱᱩᱢ ᱞᱮᱫᱟ ᱥᱩᱠᱨᱵᱟᱨ, ᱥᱳᱢᱵᱟᱨ ᱠᱷᱟᱱ ᱫᱟᱠᱟᱧ ᱠᱷᱟᱣᱟᱣ ᱟᱠᱟᱫ ᱢᱮᱭᱟ᱾ ᱦᱳᱭ, ᱦᱳᱭ᱾ ᱱᱚᱰᱮ ᱜᱮ᱾ ᱚᱱᱟ ᱞᱮᱠᱟ ᱫᱚ ᱱᱩᱭ ᱱᱚᱣᱟ ᱡᱤᱱᱤᱥᱮ ᱞᱟᱹᱭ ᱠᱮᱜᱼᱟ ᱡᱮ ᱵᱟᱝᱟ ᱠᱤᱰᱱᱤ ᱯᱷᱮᱞᱤᱡ ᱟᱨ ᱵᱤᱧ ᱜᱮᱨᱤᱡ ᱠᱟᱱᱟᱭ᱾ ᱢᱟᱲᱟᱝ ᱫᱚ ᱡᱷᱟᱲᱜᱨᱟᱢ ᱦᱚᱥᱯᱤᱴᱟᱞ ᱨᱮᱠᱚ ᱤᱫᱤ ᱞᱮᱫᱮ ᱛᱟᱦᱮᱱ, ᱤᱱᱟᱹ ᱯᱚᱨᱮ ᱡᱟᱦᱟᱸ ᱴᱟᱴᱟ ᱨᱮ ᱢᱮᱱᱟᱜ ᱟᱠᱟᱫ ᱵᱨᱚᱦᱢᱟᱱᱚᱱᱫ ᱦᱚᱥᱯᱤᱴᱟᱞ, ᱚᱸᱰᱮ ᱠᱚ ᱤᱫᱤ ᱞᱮᱫᱮ ᱛᱟᱦᱮᱱ ᱠᱚ, ᱢᱟᱱᱮ ᱡᱟᱦᱟᱸ ᱞᱮᱠᱟᱭ ᱞᱟᱹᱭᱮᱜᱼᱟ ᱦᱟᱸᱜ᱾ ᱟᱫᱚ ᱞᱟᱹᱭᱟ ᱫᱟᱠᱟ ᱵᱟᱭ ᱡᱚᱢᱮᱫ ᱛᱟᱦᱮᱱ ᱥᱮ ᱠᱤᱰᱱᱤ ᱯᱷᱮᱞ ᱞᱮᱱ ᱛᱟᱭᱟ᱾ ᱟᱫᱚ ᱢᱟᱱᱮ ᱱᱩᱭᱟᱜ ᱢᱮᱱ ᱫᱚ ᱡᱮ ᱵᱟᱝᱟ 2 ᱪᱟᱸᱫᱚ ᱦᱚᱥᱯᱤᱴᱟᱞ ᱨᱮᱠᱚ ᱫᱚᱦᱚ ᱠᱮᱫᱮᱭᱟ, 2 ᱪᱟᱸᱫᱚ ᱦᱚᱥᱯᱤᱴᱟᱞ ᱨᱮᱠᱚ ᱫᱚᱦᱚ ᱠᱮᱫᱮᱭᱟ, ᱢᱟᱱᱮ ᱵᱤᱧ ᱠᱚ ᱜᱮᱨ ᱮᱢᱟᱱ ᱞᱟᱫᱮ ᱨᱮᱦᱚᱸ ᱱᱟᱦᱟᱜ᱾ ᱛᱚ ᱦᱚᱥᱯᱤᱴᱟᱞ ᱨᱮ ᱛᱟᱦᱮᱸ ᱛᱩᱞᱩᱡ ᱜᱮ ᱵᱤᱧ ᱜᱮᱨ ᱢᱟ ᱪᱟᱵᱟ ᱟᱠᱟᱱ ᱛᱟᱭᱟ᱾ ᱟᱨ ᱠᱤᱰᱱᱤ ᱯᱷᱮᱞ ᱠᱟᱛᱷᱟ ᱡᱟᱦᱟᱸᱭ ᱞᱟᱹᱭᱮᱜᱼᱟ, ᱡᱩᱫᱤ ᱢᱤᱫᱴᱤᱡ ᱦᱚᱲᱟᱜ ᱠᱤᱰᱱᱤ ᱡᱩᱫᱤ ᱯᱩᱨᱟᱹ ᱯᱷᱮᱞ ᱩᱛᱟᱹᱨ ᱠᱚᱜᱼᱟ ᱯᱩᱨᱟᱹᱯᱩᱨᱤ, ᱩᱱᱤ ᱫᱚ 10 ᱠᱷᱚᱱ 12 ᱫᱤᱱ ᱦᱚᱸ ᱵᱟᱭ ᱵᱟᱧᱪᱟᱜᱼᱟ ᱩᱱᱤ ᱦᱚᱲ ᱫᱚ᱾ ᱛᱚ ᱱᱩᱠᱩ ᱪᱤᱠᱟᱹ 2 ᱪᱟᱸᱫᱚ ᱦᱚᱥᱯᱤᱴᱟᱞ ᱨᱮᱠᱚ ᱫᱚᱦᱚ ᱠᱮᱫᱮᱭᱟ ᱠᱤᱰᱱᱤ ᱯᱷᱮᱞᱤᱡ ᱛᱮ, ᱱᱩᱭ ᱴᱷᱮᱱ 2 ᱪᱟᱸᱫᱚ ᱯᱚᱨᱮ ᱠᱚ ᱟᱹᱜᱩ ᱠᱮᱫᱮ ᱛᱮ ᱱᱩᱭ ᱱᱚᱣᱟ ᱡᱤᱱᱤᱥᱮ ᱵᱮᱥ ᱠᱮᱫᱮᱭᱟ? ᱱᱚᱣᱟ ᱡᱤᱱᱤᱥ ᱩᱭᱦᱟᱹᱨ ᱯᱮ᱾ ᱡᱮ ᱠᱤᱰᱱᱤ ᱯᱷᱮᱞ ᱦᱚᱲ ᱫᱚ 7-8 ᱫᱤᱱ ᱠᱷᱚᱱ ᱡᱟᱹᱥᱛᱤ ᱵᱟᱭ ᱵᱟᱧᱪᱟᱜᱼᱟ, ᱡᱩᱫᱤ ᱯᱩᱨᱟᱹᱯᱩᱨᱤ ᱯᱷᱮᱞ ᱩᱛᱟᱹᱨ ᱟᱠᱟᱱ ᱛᱟᱭᱟ᱾ ᱛᱟᱦᱚᱞᱮ ᱠᱷᱟᱱ ᱫᱚ ᱱᱩᱭ 2 ᱪᱟᱸᱫᱚ ᱪᱤᱠᱟᱹ ᱠᱚ ᱫᱚᱦᱚ ᱠᱮᱫᱮᱭᱟ ᱠᱤᱰᱱᱤ ᱯᱷᱮᱞᱤᱡ ᱦᱚᱥᱯᱤᱴᱟᱞ ᱨᱮ? ᱱᱚᱣᱟ ᱪᱤᱱᱛᱟᱹ ᱨᱮᱱᱟᱜ ᱵᱤᱥᱚᱭ ᱠᱟᱱᱟ᱾ ᱥᱤᱧ ᱪᱟᱸᱫᱚ ᱧᱤᱫᱟᱹ ᱪᱟᱸᱫᱚ ᱫᱷᱚᱨᱢᱚ ᱢᱟᱨᱟᱝ ᱵᱩᱨᱩ ᱡᱟᱦᱮᱨ ᱟᱭᱳ, ᱟᱹᱵᱤᱱᱟᱜ ᱜᱮ ᱥᱟᱹᱠᱷᱤ ᱥᱚᱵᱷᱟ, ᱟᱹᱵᱤᱱᱟᱜ ᱜᱮ ᱟᱥᱤᱨᱵᱟᱫᱽ ᱢᱟ ᱯᱷᱟᱹᱨᱭᱟᱹ ᱯᱷᱟᱴᱮ ᱠᱟᱛᱮ ᱛᱟᱦᱮᱱ ᱢᱟ ᱢᱮᱬᱦᱮᱫ ᱛᱤ ᱢᱮᱬᱦᱮᱫ ᱡᱟᱸᱜᱟ᱾ ᱦᱚᱨᱤ ᱵᱚᱞ, ᱦᱚᱨᱤ ᱵᱚᱞ, ᱵᱚᱞᱚ ᱨᱟᱢ, ᱵᱚᱞᱚ ᱨᱟᱢ, ᱡᱚᱭ ᱜᱳᱵᱤᱱᱫᱚ ᱨᱟᱢ, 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 ᱟᱭᱳ ᱢᱚᱱᱥᱟ, ᱵᱟᱵᱟ ᱢᱚᱱᱥᱟ, ᱪᱟᱸᱫᱚ ᱵᱚᱸᱜᱟ ᱢᱚᱱᱥᱟ, ᱡᱚᱭ ᱢᱚᱱᱥᱟ, ᱫᱷᱮᱭᱟᱱ ᱜᱩᱨᱩ ᱪᱟᱸᱫᱚ ᱵᱚᱸᱜᱟ᱾ ᱟᱨ ᱢᱤᱫᱴᱤᱡ ᱡᱤᱱᱤᱥ ᱱᱚᱣᱟᱧ ᱢᱮᱱᱟ ᱡᱮ ᱵᱟᱝᱟ, ᱱᱩᱭ ᱡᱟᱦᱟᱸ ᱞᱮᱠᱟ ᱱᱟᱦᱟᱜ ᱮ ᱞᱟᱹᱭ ᱠᱮᱜᱼᱟ, ᱦᱚᱱᱩᱢᱟᱱ, ᱨᱟᱢ, ᱠᱨᱤᱥᱱᱚ, ᱟᱹᱰᱤ ᱠᱤᱪᱷᱩ ᱵᱚᱸᱜᱟ ᱵᱩᱨᱩᱭ ᱧᱩᱛᱩᱢ ᱠᱮᱫ ᱠᱚᱣᱟ᱾ ᱟᱨ ᱥᱟᱶᱛᱮ ᱟᱹᱰᱤᱜᱟᱱ ᱚᱡᱷᱟ ᱦᱚᱸ ᱤᱧ ᱟᱸᱡᱚᱢ ᱟᱠᱟᱫ ᱠᱚᱣᱟᱹᱧ ᱡᱮ ᱵᱟᱝᱟ ᱫᱤᱠᱩ ᱛᱮᱠᱚ ᱵᱟᱠᱷᱮᱬᱟ, ᱫᱤᱠᱩ ᱨᱮᱱ ᱵᱚᱸᱜᱟ ᱠᱚ ᱵᱟᱠᱷᱮᱬ ᱠᱚᱣᱟ᱾ ᱟᱫᱚ ᱟᱵᱚ ᱫᱚᱵᱚ ᱞᱟᱹᱭᱟ ᱡᱮ ᱵᱟᱝᱟ ᱟᱵᱚ ᱜᱮᱵᱚ ᱟᱹᱫᱤᱢ ᱠᱟᱱᱟ, ᱟᱵᱚ ᱜᱮ ᱮᱛᱚᱦᱚᱵ ᱱᱚᱰᱮ ᱤᱱᱰᱤᱭᱟ ᱨᱮᱱ ᱫᱚ ᱯᱨᱚᱛᱷᱚᱢ ᱱᱤᱵᱟᱥᱤ ᱠᱟᱱᱟ ᱵᱚᱱ, ᱟᱵᱚ ᱜᱮᱵᱚ ᱟᱹᱫᱤᱢ ᱠᱟᱱᱟ᱾ ᱟᱫᱚ ᱟᱵᱚᱣᱟᱜ ᱥᱟᱱᱛᱟᱲ ᱛᱮᱢᱟ ᱢᱤᱫᱴᱤᱡ ᱜᱟᱱ ᱦᱚᱸ ᱚᱡᱷᱟ ᱛᱮᱦᱮᱧ ᱫᱷᱟᱹᱵᱤᱡ ᱛᱮ ᱦᱟᱸᱜ ᱚᱱᱠᱟ ᱥᱮ ᱡᱟᱦᱟᱸᱭ ᱜᱩᱨᱩ ᱵᱟᱵᱟ ᱠᱚᱠᱚ ᱞᱟᱹᱭᱚᱜᱼᱟ, ᱡᱟᱹᱥᱛᱤ ᱠᱟᱨᱛᱮ ᱠᱤᱪᱷᱩ ᱜᱟᱱ ᱫᱚ ᱦᱩᱭ ᱫᱟᱲᱮᱭᱟᱜᱼᱟ ᱡᱮ ᱵᱟᱝᱟ ᱱᱚᱣᱟ ᱵᱷᱤᱛᱤᱨ ᱨᱮᱠᱚ ᱴᱤᱯᱯᱟᱹᱱᱤᱭᱟ ᱡᱮ ᱵᱟᱝᱟ ᱪᱤᱠᱟᱹ ᱟᱢ ᱱᱚᱣᱟ ᱡᱤᱱᱤᱥᱮᱢ ᱞᱟᱹᱭ ᱫᱟᱲᱮᱭᱟᱜ ᱠᱟᱱᱟ, ᱥᱟᱱᱛᱟᱲ ᱛᱮᱦᱚᱸ ᱞᱮ ᱢᱚᱱᱛᱨᱚᱭ ᱜᱮᱭᱟ᱾ ᱛᱚ ᱵᱟᱹᱧ ᱟᱸᱡᱚᱢ ᱟᱠᱟᱫ ᱠᱚᱣᱟ, ᱡᱟᱭᱦᱳᱠ ᱡᱟᱹᱥᱛᱤ ᱠᱟᱨᱛᱮ ᱟᱸᱡᱚᱢ ᱮᱢᱟᱱ ᱟᱠᱟᱫ ᱠᱚᱣᱟ ᱯᱮ ᱟᱯᱮ ᱦᱚᱸ, ᱥᱮ ᱤᱧ ᱦᱚᱸ ᱟᱹᱰᱤ ᱦᱚᱲᱤᱧ ᱟᱸᱡᱚᱢ ᱵᱟᱲᱟ ᱟᱠᱟᱫ ᱠᱚᱣᱟ, 5-6 ᱡᱚᱱ ᱜᱟᱱ, ᱡᱮ ᱵᱟᱝᱟ ᱫᱤᱠᱩ ᱛᱮᱜᱮ ᱠᱚ ᱢᱚᱱᱛᱨᱚᱭᱟ᱾ ᱛᱚ ᱢᱟᱱᱮ ᱟᱵᱚ ᱵᱚᱱ ᱟᱹᱫᱤᱢ ᱠᱟᱱᱟ, ᱟᱨᱦᱚᱸ ᱪᱷᱟᱹᱛᱤᱠ ᱨᱮᱱ ᱵᱚᱸᱜᱟ ᱵᱩᱨᱩ ᱛᱮᱜᱮ ᱟᱵᱚ ᱫᱚᱵᱚ ᱢᱟᱱᱮ ᱵᱚᱱ ᱵᱚᱸᱜᱟ ᱵᱩᱨᱩᱜ ᱠᱟᱱᱟ, ᱛᱟᱦᱚᱞᱮ ᱠᱷᱟᱱ ᱫᱚ ᱱᱚᱣᱟ ᱫᱚ ᱟᱱᱵᱷᱚᱠᱛᱤ ᱞᱮᱠᱟᱱ ᱡᱤᱱᱤᱥ ᱠᱟᱱᱟ ᱥᱮ ᱵᱟᱝᱟ? ᱡᱮ ᱨᱟᱢ ᱦᱚᱸᱛᱚ ᱵᱚᱸᱜᱟ ᱢᱟᱭ ᱵᱟᱝ ᱠᱟᱱᱟ, ᱮᱱᱠᱷᱟᱱ ᱩᱱᱤᱭᱟᱜ ᱫᱟᱲᱮ ᱛᱮᱜᱮ ᱟᱢ ᱠᱤᱰᱱᱤᱢ ᱵᱮᱥᱮᱫ ᱛᱟᱠᱚᱣᱟ᱾ ᱱᱚᱣᱟ ᱫᱚ ᱢᱤᱫᱴᱤᱡ ᱚᱠᱟ ᱞᱮᱠᱟᱱ ᱞᱚᱡᱤᱠ ᱮᱢ ᱮᱢᱚᱜ ᱠᱟᱱᱟ? ᱫᱩᱨᱜᱟᱹᱰᱤ ᱜᱚᱨᱚᱢ ᱥᱟᱵᱮ ᱯᱮ, ᱪᱮᱫ ᱞᱟᱹᱜᱤᱫ ᱤᱧᱮ ᱱᱟᱴᱚᱠᱤᱧ ᱠᱟᱱᱟ ᱫᱤᱱ ᱦᱤᱞᱳᱜ? ᱟᱴᱮ ᱵᱩᱡᱷᱟᱹᱣᱮᱜᱼᱟ, ᱟᱴᱮ ᱵᱩᱡᱷᱟᱹᱣᱮᱜᱼᱟ, ᱚᱱᱟ ᱛᱮ ᱯᱟᱞᱴᱤ ᱨᱩᱣᱟᱹᱲᱮᱜᱼᱟ, ᱚᱱᱟ ᱛᱮ ᱯᱟᱞᱴᱤ ᱨᱩᱣᱟᱹᱲᱮᱜᱼᱟ᱾ ᱫᱚᱦᱲᱟ ᱯᱮ ᱚᱱᱟ ᱞᱟᱹᱜᱤᱫ ᱜᱮ᱾ ᱪᱮᱫ ᱞᱟᱹᱜᱤᱫ, ᱪᱮᱫ ᱞᱟᱹᱜᱤᱫ ᱱᱚᱝᱠᱟ ᱜᱮ? ᱪᱮᱫ ᱟᱢ? ᱟᱫᱚ ᱵᱟᱢ ᱴᱷᱤᱠᱟᱹ ᱫᱟᱲᱮᱭᱟᱜ ᱠᱟᱱᱟ ᱟᱢ ᱫᱚ? ᱟᱢ ᱤᱧ ᱢᱮᱱ ᱠᱮᱫ ᱫᱚᱦᱲᱟᱧ ᱵᱷᱟᱛᱟᱣᱟ, ᱛᱤᱥ ᱦᱚᱸ ᱵᱟᱭ ᱦᱩᱭᱩᱜᱼᱟ, ᱛᱤᱥ ᱦᱚᱸ ᱵᱟᱭ ᱦᱩᱭᱩᱜᱼᱟ᱾ ᱟᱢ ᱵᱷᱟᱛᱟᱣᱟ, ᱟᱢ ᱵᱷᱟᱛᱟᱣᱟ, ᱟᱢ ᱵᱷᱟᱛᱟᱣᱟ, ᱟᱢ ᱫᱚᱦᱲᱟ ᱵᱟᱢ ᱥᱟᱦᱟᱣ ᱫᱟᱲᱮᱭᱟᱜᱼᱟ᱾ ᱦᱟᱯᱮ᱾ ᱨᱟᱠᱟᱵ ᱢᱮ, ᱨᱟᱠᱟᱵ ᱢᱮ᱾ ᱱᱚᱣᱟ ᱜᱮ᱾ ᱠᱚ ᱧᱮᱞ ᱮᱱᱟ ᱡᱮ ᱵᱟᱝᱟ ᱱᱚᱣᱟ ᱫᱚ ᱟᱱᱵᱷᱚᱠᱛᱤ ᱨᱮᱱᱟᱜ ᱢᱤᱫᱴᱤᱡ ᱪᱚᱨᱚᱢ ᱥᱤᱢᱟᱹ ᱠᱟᱱᱟ, ᱪᱚᱨᱚᱢ ᱥᱤᱢᱟᱹ ᱠᱟᱱᱟ ᱱᱚᱣᱟ ᱫᱚ᱾ ᱡᱮ ᱵᱟᱝᱟ ᱟᱢ 20ᱴᱤ ᱥᱤᱸᱫᱩᱨ, 20ᱴᱤ ᱫᱷᱩᱯ, ᱛᱩᱞᱥᱤ ᱯᱟᱛᱟ ᱟᱨ ᱪᱮᱫ ᱠᱚ ᱱᱟᱦᱟᱜ ᱞᱟᱹᱭ ᱠᱮᱜᱼᱟ, ᱟᱨ ᱞᱟᱡ ᱨᱮ ᱥᱤᱸᱫᱩᱨ ᱚᱡᱚᱜ ᱛᱮ ᱡᱩᱫᱤ ᱢᱤᱫᱴᱤᱡ ᱦᱚᱲᱟᱜ ᱠᱤᱰᱱᱤ ᱵᱮᱥ ᱠᱚᱜᱼᱟ, ᱮᱱᱠᱷᱟᱱ ᱢᱟ ᱩᱱᱟᱹᱜ ᱢᱟᱨᱟᱝ ᱢᱟᱨᱟᱝ ᱤᱭᱩᱱᱤᱵᱷᱟᱨᱥᱤᱴᱤ ᱵᱮᱱᱟᱣ ᱜᱮ ᱵᱟᱠᱚ ᱵᱮᱱᱟᱣ ᱠᱮᱭᱟ᱾ ᱦᱚᱲ ᱢᱟ ᱰᱟᱠᱴᱚᱨ ᱞᱟᱜᱟᱱ ᱞᱟᱠᱷ ᱞᱟᱠᱷ ᱴᱟᱠᱟ ᱮᱢ ᱠᱟᱛᱮ ᱯᱟᱲᱦᱟᱣ ᱜᱮ ᱵᱟᱠᱚ ᱯᱟᱲᱦᱟᱣ ᱠᱚᱜᱼᱟ᱾ ᱞᱟᱡ ᱨᱮ ᱥᱤᱸᱫᱩᱨ ᱠᱚ ᱚᱡᱚᱜ ᱟᱠᱚ ᱠᱷᱟᱱ ᱠᱚ ᱵᱮᱥᱚᱜ ᱠᱟᱱᱟ ᱡᱚᱠᱷᱚᱱ ᱦᱚᱲ, ᱠᱤᱰᱱᱤ ᱯᱷᱮᱞ ᱦᱚᱲ ᱥᱮ ᱛᱤ ᱡᱟᱸᱜᱟ ᱧᱩᱨ ᱦᱚᱲ ᱡᱩᱫᱤ ᱠᱚ ᱵᱮᱥᱚᱜ ᱠᱟᱱᱟ᱾ ᱛᱤ ᱡᱟᱸᱜᱟ ᱧᱩᱨ ᱦᱚᱲ ᱫᱚ ᱯᱩᱨᱟᱹ ᱥᱤᱥᱴᱮᱢ ᱜᱮ ᱪᱟᱵᱟ ᱟᱠᱟᱱ ᱛᱟᱭᱟ ᱩᱱᱤᱭᱟᱜ ᱛᱤ ᱡᱟᱸᱜᱟ ᱨᱮᱱᱟᱜ᱾ ᱨᱤᱠᱚᱵᱷᱟᱨ ᱨᱮᱱᱟᱜ ᱠᱳᱱᱳ ᱩᱱᱤᱭᱟᱜ ᱢᱟᱱᱮ ᱚᱯᱥᱮᱱ ᱜᱮ ᱵᱟᱹᱱᱩᱜ ᱟᱠᱟᱫᱼᱟ᱾ ᱮᱱᱠᱷᱟᱱ ᱫᱚ ᱩᱱᱤ ᱫᱚ ᱢᱟᱱᱮ ᱵᱟᱠᱷᱮᱬ ᱞᱮᱠᱷᱟᱱ ᱜᱮ ᱵᱮᱥᱚᱜᱼᱟᱭ, ᱱᱚᱝᱠᱟ ᱫᱚ ᱵᱟᱭ ᱦᱩᱭ ᱫᱟᱲᱮᱭᱟᱜᱼᱟ᱾ ᱱᱚᱣᱟ ᱫᱚ ᱚᱥᱚᱢᱵᱷᱚᱵ ᱠᱟᱱᱟ᱾ ᱱᱚᱣᱟ ᱫᱚ ᱤᱧ ᱪᱮᱞᱮᱧᱡᱽ ᱟᱛᱮᱧ ᱞᱟᱹᱭ ᱫᱟᱲᱮᱭᱟᱜᱼᱟ᱾ ᱟᱹᱰᱤᱜᱟᱱ ᱦᱚᱲ ᱱᱚᱣᱟ ᱨᱮ ᱟᱯᱚᱛᱛᱤ ᱠᱚ ᱡᱟᱱᱟᱣᱟ ᱡᱮ ᱟᱢ ᱵᱚᱸᱜᱟ ᱵᱩᱨᱩ ᱪᱮᱛᱟᱱ ᱨᱮ ᱪᱤᱠᱟᱹᱢ ᱪᱮᱞᱮᱧᱡᱮᱜᱼᱟ? ᱦᱚᱸ, ᱵᱚᱸᱜᱟ ᱵᱩᱨᱩ ᱪᱮᱛᱟᱱ ᱨᱮᱫᱚ ᱤᱧ ᱫᱚ ᱵᱟᱹᱧ ᱪᱮᱞᱮᱧᱡᱮᱜᱼᱟ᱾ ᱪᱮᱞᱮᱧᱡᱽ ᱮᱜᱼᱟᱹᱧ ᱱᱩᱭ ᱪᱮᱛᱟᱱ ᱨᱮ, ᱡᱟᱦᱟᱸ ᱫᱚ ᱜᱩᱨᱩ ᱟᱭᱳᱭ ᱞᱟᱹᱭᱩᱜ ᱠᱟᱱᱟ ᱟᱨ ᱟᱸᱫᱷᱵᱷᱚᱠᱛᱤ ᱨᱮᱱᱟᱜ ᱞᱮᱵᱮᱞᱮ ᱨᱟᱠᱟᱵ ᱤᱫᱤᱭᱮᱜᱼᱟ ᱦᱟᱸᱜ᱾ ᱟᱨ ᱱᱩᱭ ᱥᱟᱶᱛᱮ ᱟᱹᱰᱤᱜᱟᱱ ᱦᱚᱲ ᱱᱚᱝᱠᱟ ᱢᱮᱱᱟᱜ ᱟᱠᱟᱫ ᱠᱚᱜᱮᱭᱟ, ᱡᱟᱦᱟᱸ ᱫᱚ ᱟᱸᱫᱷᱵᱷᱚᱠᱛᱤ ᱨᱮᱱᱟᱜ ᱢᱤᱫᱴᱤᱡ ᱞᱮᱵᱮᱞ ᱠᱚ ᱨᱟᱠᱟᱵ ᱤᱫᱤᱭᱮᱜᱼᱟ᱾ ᱟᱫᱚ ᱤᱧ ᱱᱚᱣᱟᱧ ᱢᱮᱱᱟ ᱡᱮ ᱵᱟᱝᱟ, ᱠᱤᱪᱷᱩ ᱜᱟᱱ ᱨᱩᱣᱟᱹ ᱫᱚ ᱟᱢ ᱡᱟᱦᱟᱸ ᱞᱮᱠᱟ ᱫᱚ ᱱᱚᱡᱚᱨ ᱥᱮ ᱟᱹᱰᱤ ᱠᱤᱪᱷᱩ ᱡᱤᱱᱤᱥ ᱱᱚᱝᱠᱟ ᱵᱚᱸᱜᱟ ᱵᱩᱨᱩ ᱛᱮ ᱪᱟᱵᱟᱜᱼᱟ, ᱚᱱᱟ ᱫᱚ ᱤᱧ ᱯᱟᱹᱛᱭᱟᱹᱜ ᱠᱟᱹᱱᱟᱹᱧ᱾ ᱵᱟᱹᱠᱤ ᱠᱤᱰᱱᱤ ᱯᱷᱮᱞ ᱥᱮ ᱠᱮᱱᱥᱟᱨ ᱥᱮ ᱟᱢ ᱛᱤ ᱡᱟᱸᱜᱟ ᱧᱩᱨ ᱞᱮᱠᱟᱱ ᱨᱩᱣᱟᱹ ᱫᱚ ᱛᱤᱥ ᱦᱚᱸ ᱵᱟᱢ ᱪᱟᱵᱟ ᱫᱟᱲᱮᱭᱟᱜ ᱛᱟᱠᱚᱣᱟ ᱱᱚᱣᱟ ᱵᱚᱸᱜᱟ ᱵᱩᱨᱩ ᱫᱟᱨᱟᱭ ᱛᱮᱫᱚ᱾ ᱱᱚᱣᱟ ᱫᱚ ᱤᱧ ᱢᱟᱱᱮ ᱪᱮᱞᱮᱧᱡᱽ ᱟᱛᱮᱧ ᱞᱟᱹᱭ ᱫᱟᱲᱮᱭᱟᱜᱼᱟ᱾ ᱱᱚᱣᱟ ᱡᱤᱱᱤᱥ ᱠᱚᱫᱚ ᱠᱤᱰᱱᱤ ᱯᱷᱮᱞ ᱩᱛᱟᱹᱨ ᱡᱤᱱᱤᱥ ᱦᱚᱸ ᱨᱟᱱ ᱢᱩᱨᱜᱟᱹᱱ, ᱨᱟᱱ ᱡᱩᱫᱤ ᱵᱷᱮᱜᱟᱨᱟᱜ ᱮᱢ ᱮᱢᱟᱭ ᱠᱟᱱᱟ, ᱚᱱᱟ ᱫᱚ ᱤᱧ ᱯᱟᱹᱛᱭᱟᱹᱜ ᱟᱹᱧ, ᱡᱩᱫᱤ ᱟᱢ ᱚᱱᱠᱟ ᱨᱟᱱ ᱢᱩᱨᱜᱟᱹᱱᱮᱢ ᱵᱟᱲᱟᱭᱟ, ᱚᱱᱟ ᱨᱟᱱᱮᱢ ᱡᱚᱢ ᱦᱚᱪᱚᱭᱮ ᱠᱟᱱᱟ, ᱮᱱᱠᱷᱟᱱ ᱚᱱᱟᱛᱮ ᱵᱮᱥᱚᱜ ᱠᱟᱱᱟᱭ, ᱚᱱᱟ ᱫᱚ ᱤᱧ ᱯᱟᱹᱛᱭᱟᱹᱜ ᱠᱟᱹᱱᱟᱹᱧ᱾ ᱵᱟᱹᱠᱤ ᱡᱮ ᱵᱟᱝᱟ ᱡᱩᱫᱤ ᱱᱟᱹᱴᱠᱟᱹ ᱥᱤᱨ ᱥᱟᱵ ᱛᱮ ᱡᱩᱫᱤ ᱟᱢ ᱩᱱᱤ ᱵᱮᱥ ᱨᱮᱱᱟᱜ ᱮᱢ ᱪᱮᱞᱮᱧᱡᱽ ᱫᱟᱲᱮᱭᱟᱜ ᱠᱟᱱᱟ, ᱮᱱᱠᱷᱟᱱ ᱫᱚ ᱱᱚᱣᱟ ᱫᱚ ᱯᱷᱟᱞᱛᱩ ᱡᱤᱱᱤᱥ ᱠᱟᱱᱟ ᱟᱨ ᱱᱚᱣᱟ ᱫᱚ ᱢᱤᱫᱴᱤᱡ ᱟᱸᱫᱷᱵᱷᱚᱠᱛᱤ ᱨᱮᱱᱟᱜ ᱪᱚᱨᱚᱢ ᱠᱟᱱᱟ, ᱡᱟᱦᱟᱸ ᱞᱮᱠᱟ ᱯᱮ ᱧᱮᱞ ᱠᱮᱫ ᱜᱮᱭᱟ ᱟᱯᱮ ᱦᱚᱸ᱾ ᱟᱫᱚ ᱪᱚᱞᱚ ᱴᱷᱤᱠ ᱜᱮᱭᱟ᱾ ᱟᱨ ᱢᱟᱲᱟᱝ ᱨᱮ ᱱᱚᱣᱟ ᱵᱷᱤᱰᱤᱭᱳ ᱨᱮᱠᱚ ᱞᱟᱹᱭ ᱠᱮᱜᱼᱟ ᱡᱮ ᱵᱟᱝᱟ ᱱᱩᱭ ᱫᱚ ᱠᱤᱰᱱᱤ ᱯᱷᱮᱞ ᱟᱠᱟᱱ ᱛᱟᱭᱟ ᱟᱨ ᱵᱤᱧ ᱠᱚ ᱜᱮᱨ ᱟᱠᱟᱫᱮᱭᱟ᱾ ᱟᱨᱦᱚᱸ ᱡᱟᱦᱟᱸᱭ ᱠᱚᱠᱚ ᱨᱩᱢ ᱮᱱᱟ ᱩᱱᱠᱩ ᱠᱷᱟᱱ ᱠᱚ ᱞᱟᱹᱭᱮᱜᱼᱟ ᱡᱚᱢᱮ ᱠᱟᱱᱟ ᱠᱚ᱾ ᱛᱟᱦᱚᱞᱮ ᱠᱷᱟᱱ ᱫᱚ ᱱᱚᱣᱟ ᱫᱚ ᱟᱸᱫᱷᱵᱷᱚᱠᱛᱤ ᱠᱟᱱ ᱜᱮᱭᱟ ᱥᱮ? ᱟᱫᱚ ᱪᱚᱞᱚ ᱴᱷᱤᱠ ᱜᱮᱭᱟ, ᱟᱸᱫᱷᱵᱷᱚᱠᱛᱤ ᱫᱚ ᱢᱮᱱᱟᱜ ᱟᱠᱟᱫ ᱜᱮᱭᱟ ᱜᱚᱴᱟ ᱡᱟᱭᱜᱟ ᱨᱮᱜᱮ᱾ ᱟᱫᱚ ᱟᱸᱫᱷᱵᱷᱚᱠᱛᱤ ᱫᱚ ᱦᱩᱭ ᱫᱚᱨᱠᱟᱨ ᱵᱟᱝ ᱠᱟᱱᱟ᱾ ᱡᱟᱦᱟᱸ ᱵᱟᱥᱛᱚᱵᱤᱠ ᱡᱤᱱᱤᱥ ᱛᱮ ᱟᱢᱮᱢ ᱵᱮᱥᱮᱫ ᱠᱚᱣᱟ, ᱚᱱᱟᱜᱮ ᱟᱢ ᱫᱚ ᱫᱮᱠᱷᱟᱣ ᱢᱮ, ᱡᱮ ᱵᱟᱝᱟ ᱟᱦᱟ ᱨᱩᱣᱟᱹ ᱥᱮ ᱟᱹᱰᱤ ᱠᱤᱪᱷᱩ ᱚᱱᱠᱟ ᱱᱚᱡᱚᱨ ᱥᱮ ᱚᱲᱟᱜ ᱛᱚᱞ ᱥᱮ ᱟᱹᱰᱤ ᱠᱤᱪᱷᱩ ᱦᱚᱲᱢᱚ ᱛᱚᱞ, ᱚᱱᱟ ᱠᱚᱫᱚ ᱤᱧ ᱯᱟᱹᱛᱭᱟᱹᱜ ᱠᱟᱹᱱᱟᱹᱧ, ᱟᱹᱰᱤ ᱠᱤᱪᱷᱩ ᱡᱤᱱᱤᱥ ᱚᱱᱟ ᱠᱚᱫᱚ ᱢᱮᱱᱟᱜ ᱟᱠᱟᱫ ᱜᱮᱭᱟ᱾ ᱟᱨ ᱱᱚᱝᱠᱟᱱ ᱡᱮ ᱠᱤᱰᱱᱤ ᱯᱷᱮᱞ ᱞᱮᱠᱟᱱ ᱯᱮᱥᱮᱱᱴ ᱟᱢᱮᱢ ᱵᱟᱧᱪᱟᱣ ᱫᱟᱲᱮᱭᱟᱭᱟ 2 ᱪᱟᱸᱫᱚ ᱦᱚᱥᱯᱤᱴᱟᱞ ᱨᱮ ᱛᱟᱦᱮᱸᱭᱮᱱ ᱛᱮ, ᱱᱚᱣᱟ ᱫᱚ ᱵᱟᱹᱧ ᱯᱟᱹᱛᱭᱟᱹᱜᱼᱟ ᱟᱨ ᱱᱚᱣᱟ ᱫᱚ ᱯᱷᱟᱞᱛᱩ ᱡᱤᱱᱤᱥ ᱠᱟᱱᱟ᱾ ᱛᱚ ᱪᱚᱞᱚ ᱴᱷᱤᱠ ᱜᱮᱭᱟ, ᱱᱚᱣᱟ ᱵᱷᱤᱰᱤᱭᱳ ᱨᱮᱫᱚ ᱱᱤᱝᱠᱟᱹ ᱜᱮ, ᱟᱨᱦᱚᱸ ᱱᱚᱝᱠᱟ ᱜᱮᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱟᱨ ᱱᱚᱣᱟ ᱨᱮ ᱱᱤᱡᱮᱨ ᱨᱟᱭ ᱱᱤᱦᱟᱹᱛᱤ ᱫᱚᱦᱚᱭ ᱯᱮ᱾ ᱛᱚ ᱱᱚᱣᱟ ᱫᱚ ᱟᱞᱚᱯᱮ ᱢᱚᱱᱮᱭᱟ ᱡᱮ ᱵᱟᱝᱟ ᱵᱚᱸᱜᱟ ᱵᱩᱨᱩ ᱤᱧ ᱪᱮᱞᱮᱧᱡᱮᱫ ᱠᱚᱣᱟᱹᱧ ᱢᱮᱱᱛᱮ, ᱪᱮᱫᱟᱜ ᱥᱮ ᱵᱚᱸᱜᱟ ᱵᱩᱨᱩ ᱫᱚ ᱢᱮᱱᱟᱜ ᱠᱚᱜᱮᱭᱟ ᱟᱨ ᱵᱚᱸᱜᱟ ᱵᱩᱨᱩ ᱫᱚ ᱤᱧ ᱦᱚᱸᱧ ᱢᱟᱱᱟᱣ ᱠᱚᱜᱮᱭᱟ᱾ ᱟᱨ ᱚᱡᱷᱟ ᱫᱟᱨᱟᱭ ᱛᱮᱦᱚᱸ ᱟᱹᱰᱤᱜᱟᱱ ᱡᱟᱭᱜᱟ ᱨᱮᱜᱮ ᱵᱮᱵᱮᱥᱟ᱾ ᱵᱟᱹᱠᱤ ᱱᱚᱜᱼᱚ ᱱᱚᱝᱠᱟᱱ ᱡᱟᱦᱟᱸ ᱞᱮᱠᱟ ᱨᱩᱣᱟᱹ ᱨᱮᱱᱟᱜ ᱱᱩᱭ ᱫᱟᱣᱟᱭᱮᱫᱼᱟᱭ, ᱱᱚᱣᱟ ᱫᱚ ᱯᱷᱟᱞᱛᱩ ᱡᱤᱱᱤᱥ ᱠᱟᱱᱟ᱾ ᱱᱚᱣᱟ ᱛᱮᱫ ᱜᱤᱧ ᱢᱮᱱᱟ᱾